ᱥᱟᱱᱟᱢ ᱥᱟᱶᱛᱟ ᱫᱩᱞᱟᱹᱲᱤᱭᱟᱹ ᱟᱨ ᱥᱟᱶᱛᱟ ᱡᱩᱢᱤᱫ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱟᱯᱮ ᱠᱚ ᱞᱟᱥᱟᱲᱦᱮᱫ ᱥᱟᱹᱜᱩᱱ ᱫᱟᱨᱟᱢ᱾ ᱦᱳᱭ ᱜᱟᱛᱮ ᱠᱚ, ᱟᱨ ᱢᱤᱫ ᱫᱷᱟᱣ ᱟᱯᱮ ᱠᱚ ᱛᱟᱞᱟᱛᱮ ᱱᱟᱣᱟ ᱵᱷᱤᱰᱤᱭᱳᱧ ᱟᱹᱜᱩ ᱥᱮᱴᱮᱨ ᱟᱠᱟᱫᱼᱟ, ᱡᱟᱦᱟᱸ ᱫᱚ ᱟᱯᱮ ᱛᱷᱟᱢᱵᱱᱮᱞ ᱟᱨ ᱵᱷᱤᱰᱤᱭᱳ ᱠᱞᱤᱯ ᱧᱮᱞ ᱠᱟᱛᱮ ᱯᱮ ᱵᱟᱲᱟᱭ ᱫᱟᱲᱮᱭᱟᱜᱼᱟ ᱡᱮ ᱱᱚᱣᱟ ᱵᱷᱤᱰᱤᱭᱳ ᱫᱚ ᱪᱮᱫ ᱞᱮᱠᱟᱱ ᱦᱩᱭᱩᱜ ᱞᱟᱹᱜᱤᱫ᱾ ᱦᱳᱭ ᱜᱟᱛᱮ ᱠᱚ, ᱱᱚᱜᱼᱚᱭ ᱯᱮ ᱧᱮᱞᱮᱜᱼᱟ ᱡᱮ ᱫᱟᱹᱣᱲᱟ ᱪᱮᱛᱟᱱ ᱨᱮ ᱵᱟᱹᱦᱩ ᱠᱩᱲᱤ ᱟᱨ ᱡᱟᱶᱟᱭ ᱠᱚᱲᱟ ᱠᱤᱱ ᱢᱮᱱᱟᱜ ᱠᱤᱱᱟ, ᱟᱨ ᱱᱚᱣᱟ ᱥᱤᱸᱫᱩᱨ ᱞᱟᱜᱟᱣ ᱚᱠᱛᱚ ᱨᱮᱜᱮ ᱩᱱᱤ ᱡᱟᱶᱟᱭ ᱠᱚᱲᱟ ᱫᱚ ᱵᱟᱹᱦᱩ ᱠᱩᱲᱤ ᱠᱮ ᱢᱮᱱᱫᱚᱭ ᱛᱷᱟᱯᱟ ᱠᱮᱫᱮᱭᱟᱭ᱾ ᱦᱳᱭ ᱜᱟᱛᱮ ᱠᱚ, ᱩᱱᱤ ᱵᱟᱹᱦᱩ ᱠᱩᱲᱤᱭᱟᱜ ᱫᱚ ᱪᱮᱫ ᱜᱟᱹᱞᱛᱤ ᱛᱟᱦᱮᱸ ᱞᱮᱱᱟ? ᱱᱚᱣᱟ ᱵᱷᱤᱰᱤᱭᱳ ᱫᱚ ᱢᱟᱲᱟᱝ ᱧᱮᱞ ᱛᱟᱵᱚᱱ ᱯᱮ, ᱚᱱᱟ ᱯᱚᱨᱮ ᱱᱚᱣᱟ ᱵᱷᱤᱰᱤᱭᱳ ᱨᱮᱱᱟᱜ ᱪᱟᱨᱪᱟᱭᱟᱵᱚᱱ᱾ ᱦᱳᱭ ᱜᱟᱛᱮ ᱠᱚ, ᱱᱚᱣᱟ ᱵᱷᱤᱰᱤᱭᱳ ᱠᱞᱤᱯ ᱧᱮᱞ ᱠᱟᱛᱮ ᱯᱮ ᱵᱟᱲᱟᱭ ᱫᱟᱲᱮᱭᱟᱜᱼᱟ ᱡᱮ ᱱᱩᱭ ᱵᱟᱹᱦᱩ ᱠᱩᱲᱤᱭᱟᱜ ᱫᱚ ᱪᱮᱫ ᱜᱟᱹᱞᱛᱤ ᱛᱟᱦᱮᱸ ᱞᱮᱱᱟ ᱟᱨ ᱱᱩᱭ ᱴᱟᱠᱞᱟ ᱫᱚ ᱪᱮᱫ ᱞᱟᱹᱜᱤᱫ ᱮ ᱛᱷᱟᱯᱟ ᱠᱮᱫᱮᱭᱟ᱾ ᱢᱮᱱᱫᱚ ᱴᱟᱠᱞᱟ ᱢᱮᱱ ᱨᱮᱱᱟᱜ ᱩᱪᱤᱛ ᱫᱚ ᱵᱟᱝ ᱠᱟᱱᱟ, ᱢᱮᱱᱫᱚ ᱱᱩᱭᱟᱜ ᱠᱟᱹᱢᱤ ᱵᱮᱵᱚᱦᱟᱨ ᱠᱟᱛᱮ ᱥᱮ ᱧᱮᱞ ᱠᱟᱛᱮ ᱵᱚᱱ ᱵᱟᱲᱟᱭ ᱫᱟᱲᱮᱭᱟᱜ ᱠᱟᱱᱟ ᱱᱩᱭᱟᱜ ᱧᱩᱛᱩᱢ ᱫᱚ ᱴᱷᱤᱠ ᱜᱮ ᱢᱮᱱᱚᱜ ᱠᱟᱱᱟ᱾ ᱥᱟᱱᱟᱢ ᱜᱟᱛᱮ ᱠᱚᱴᱷᱮᱱ ᱱᱮᱦᱚᱨᱤᱧ ᱫᱚᱦᱚᱭᱟ ᱡᱮ ᱱᱚᱣᱟ ᱵᱷᱤᱰᱤᱭᱳ ᱡᱟᱹᱥᱛᱤ ᱠᱷᱚᱱ ᱡᱟᱹᱥᱛᱤ ᱥᱮᱭᱟᱨ ᱛᱟᱵᱚᱱ ᱯᱮ ᱟᱨ ᱥᱟᱱᱟᱢ ᱦᱚᱲ ᱴᱷᱮᱱ ᱱᱚᱣᱟ ᱵᱷᱤᱰᱤᱭᱳ ᱥᱮᱴᱮᱨ ᱛᱟᱵᱚᱱ ᱯᱮ᱾ ᱪᱤᱠᱟᱹ ᱡᱮ ᱱᱚᱝᱠᱟᱱ ᱡᱟᱶᱟᱭ ᱠᱚᱲᱟ ᱴᱷᱮᱱ ᱫᱚ ᱮᱠᱟᱞ ᱜᱮ ᱟᱞᱚ ᱠᱚ ᱵᱟᱯᱞᱟ ᱠᱚᱢᱟ᱾ ᱟᱨ ᱥᱟᱱᱟᱢ ᱜᱮᱵᱚ ᱧᱮᱞ ᱠᱟᱛᱮ ᱵᱚᱱ ᱵᱟᱲᱟᱭ ᱫᱟᱲᱮᱭᱟᱜᱼᱟ ᱡᱮ ᱱᱩᱭ ᱵᱟᱹᱦᱩ ᱠᱩᱲᱤ ᱢᱚᱱ ᱵᱷᱤᱛᱤᱨ ᱨᱮ ᱛᱤᱱᱟᱹᱜ ᱫᱩᱠ ᱮ ᱵᱩᱡᱷᱟᱹᱣ ᱠᱮᱜᱼᱟ᱾ ᱦᱳᱭ ᱜᱟᱛᱮ ᱠᱚ, ᱡᱟᱦᱟᱸ ᱫᱚ ᱥᱤᱸᱫᱩᱨ ᱞᱟᱜᱟᱣ ᱚᱠᱛᱚ ᱨᱮ, ᱡᱟᱦᱟᱸ ᱫᱚ ᱥᱤᱸᱫᱩᱨ ᱜᱷᱟᱥᱟᱣ ᱚᱠᱛᱚ ᱨᱮᱜᱮ ᱱᱩᱭ ᱡᱟᱶᱟᱭ ᱠᱚᱲᱟ ᱫᱚᱭ ᱛᱷᱟᱯᱟ ᱠᱮᱫᱮᱭᱟ, ᱡᱟᱦᱟᱸ ᱫᱚ ᱵᱟᱹᱦᱩ ᱠᱩᱲᱤ ᱩᱱ ᱡᱚᱦᱚᱜ ᱚᱱᱟ ᱴᱩᱴᱩᱨᱤ ᱚᱨᱪᱚᱜ ᱠᱟᱛᱮ ᱮ ᱠᱚᱭᱚᱜ ᱠᱮᱫᱮᱭᱟᱭ᱾ ᱟᱨ ᱢᱚᱱ ᱵᱷᱤᱛᱤᱨ ᱨᱮ ᱪᱮᱫ ᱞᱮᱠᱟᱭ ᱵᱩᱡᱷᱟᱹᱣ ᱠᱮᱜᱼᱟᱭ, ᱟᱯᱮ ᱦᱚᱸᱯᱮ ᱵᱟᱲᱟᱭ ᱫᱟᱲᱮᱭᱟᱜᱼᱟ᱾ ᱦᱳᱭ ᱜᱟᱛᱮ ᱠᱚ, ᱟᱯᱮ ᱴᱷᱮᱱ ᱱᱮᱦᱚᱨ ᱟᱨ ᱟᱨᱫᱟᱥ ᱤᱧ ᱫᱚᱦᱚᱭᱟ ᱡᱮ ᱱᱚᱣᱟ ᱵᱷᱤᱰᱤᱭᱳ ᱡᱟᱹᱥᱛᱤ ᱠᱷᱚᱱ ᱡᱟᱹᱥᱛᱤ ᱥᱮᱭᱟᱨ ᱛᱟᱵᱚᱱ ᱯᱮ᱾ ᱥᱟᱱᱟᱢ ᱜᱟᱛᱮ ᱠᱚᱴᱷᱮᱱ ᱟᱨᱫᱟᱥ ᱥᱮ ᱱᱮᱦᱚᱨᱤᱧ ᱪᱟᱞ ᱛᱟᱵᱚᱱᱟ ᱡᱮ ᱱᱚᱣᱟ ᱵᱷᱤᱰᱤᱭᱳ ᱥᱟᱱᱟᱢ ᱜᱟᱛᱮ ᱠᱚᱴᱷᱮᱱ ᱥᱮᱴᱮᱨ ᱛᱟᱵᱚᱱ ᱯᱮ᱾ ᱟᱨ ᱩᱱᱠᱩ ᱟᱭᱳᱼᱵᱟᱵᱟ ᱠᱚ ᱱᱚᱣᱟ ᱵᱷᱤᱰᱤᱭᱳ ᱧᱮᱞ ᱠᱟᱛᱮ ᱠᱚ ᱵᱟᱲᱟᱭ ᱫᱟᱲᱮᱭᱟᱜ ᱢᱟ ᱡᱮ ᱱᱟᱯᱟᱭ ᱥᱟᱺᱦᱤᱡ ᱧᱮᱞ ᱠᱟᱛᱮ ᱜᱮᱵᱚᱱ ᱵᱟᱯᱞᱟ ᱠᱟᱠᱚ ᱢᱟ᱾ ᱦᱳᱭ ᱜᱟᱛᱮ ᱠᱚ, ᱚᱱᱟ ᱥᱚᱝᱥᱟᱨ ᱵᱮᱱᱟᱣ ᱚᱠᱛᱚ ᱨᱮᱜᱮ ᱥᱚᱝᱥᱟᱨ ᱨᱟᱹᱯᱩᱫᱚᱜᱼᱟ, ᱢᱮᱱᱫᱚ ᱛᱤᱱᱟᱹᱜ ᱫᱩᱠ ᱨᱮᱭᱟᱜ ᱠᱟᱛᱷᱟ ᱠᱟᱱᱟ᱾ ᱟᱨ ᱥᱟᱱᱟᱢ ᱜᱟᱛᱮ ᱠᱚᱴᱷᱮᱱ ᱱᱮᱦᱚᱨ ᱟᱨᱫᱟᱥ ᱤᱧ ᱫᱚᱦᱚᱭᱟ ᱡᱮ ᱱᱚᱣᱟ ᱵᱷᱤᱰᱤᱭᱳ ᱧᱮᱞ ᱠᱟᱛᱮ ᱥᱠᱤᱯ ᱟᱞᱚᱵᱚᱱ ᱥᱠᱤᱯ ᱢᱟ, ᱟᱨ ᱱᱚᱣᱟ ᱵᱷᱤᱰᱤᱭᱳ ᱯᱩᱨᱟᱹ ᱵᱚᱱ ᱧᱮᱞ ᱛᱟᱵᱚᱱ ᱢᱟ᱾ ᱟᱨ ᱥᱟᱱᱟᱢ ᱧᱮᱧᱮᱞᱤᱭᱟᱹ ᱜᱟᱛᱮ ᱠᱚᱴᱷᱮᱱ ᱟᱨᱫᱟᱥ ᱤᱧ ᱫᱚᱦᱚᱭᱟ ᱡᱮ ᱱᱚᱣᱟ ᱵᱷᱤᱰᱤᱭᱳ ᱡᱟᱹᱥᱛᱤ ᱠᱷᱚᱱ ᱡᱟᱹᱥᱛᱤ ᱥᱮᱭᱟᱨ ᱛᱟᱵᱚᱱ ᱯᱮ, ᱪᱮᱫᱟᱜ ᱡᱮ ᱥᱟᱱᱟᱢ ᱟᱭᱳᱼᱵᱟᱵᱟ ᱴᱷᱮᱱ ᱱᱚᱣᱟ ᱵᱷᱤᱰᱤᱭᱳ ᱠᱚ ᱧᱮᱞ ᱢᱟ ᱟᱨ ᱵᱩᱡᱷᱟᱹᱣ ᱢᱟᱠᱚ ᱡᱮ ᱪᱮᱫ ᱞᱮᱠᱟᱱ ᱡᱟᱶᱟᱭ ᱠᱚᱲᱟ ᱴᱷᱮᱱ ᱵᱚᱱ ᱵᱟᱯᱞᱟ ᱠᱟᱠᱚ ᱢᱟ᱾ ᱦᱳᱭ ᱜᱟᱛᱮ ᱠᱚ, ᱡᱟᱦᱟᱸ ᱡᱮᱵᱚᱱ ᱧᱮᱞ ᱠᱮᱫᱮᱭᱟ ᱱᱩᱭ ᱴᱟᱠᱞᱟ, ᱱᱚᱝᱠᱟᱱ ᱡᱟᱶᱟᱭ ᱠᱚᱲᱟ ᱫᱚᱠᱚ ᱟᱞᱚ ᱠᱚ ᱡᱩᱴᱟᱹᱜ ᱢᱟ᱾ ᱦᱳᱭ ᱜᱟᱛᱮ ᱠᱚ, ᱱᱚᱣᱟ ᱵᱷᱤᱰᱤᱭᱳ ᱧᱮᱞ ᱠᱟᱛᱮ ᱛᱤᱱᱟᱹᱜ ᱫᱩᱠ ᱵᱩᱡᱷᱟᱹᱜ ᱠᱟᱱᱟ, ᱚᱱᱟ ᱫᱚ ᱥᱟᱱᱟᱢ ᱦᱚᱲ ᱜᱮᱵᱚᱱ ᱵᱩᱡᱷᱟᱹᱣ ᱫᱟᱲᱮᱭᱟᱜ ᱠᱟᱱᱟ᱾ ᱢᱮᱱᱫᱚ ᱠᱚᱢᱮᱱᱴ ᱛᱟᱞᱟᱛᱮ ᱞᱟᱹᱭ ᱛᱟᱵᱚᱱ ᱯᱮ ᱟᱯᱮᱭᱟᱜ ᱢᱚᱱᱮ ᱵᱷᱤᱛᱨᱤ ᱨᱮᱭᱟᱜ ᱠᱟᱛᱷᱟ ᱦᱚᱸ, ᱟᱨ ᱱᱩᱭ ᱴᱟᱠᱞᱟ ᱫᱚ ᱪᱮᱫ ᱥᱟᱡᱟ ᱠᱚ ᱮᱢᱚᱜ ᱞᱟᱹᱠᱛᱤ ᱠᱟᱱᱟ, ᱚᱱᱟ ᱠᱚᱦᱚᱸ ᱠᱚᱢᱮᱱᱴ ᱛᱟᱞᱟᱛᱮ ᱞᱟᱹᱭ ᱛᱟᱵᱚᱱ ᱯᱮ᱾ ᱟᱨ ᱥᱟᱱᱟᱢ ᱜᱟᱛᱮ ᱠᱚ, ᱢᱩᱪᱟᱹᱫ ᱨᱮ ᱱᱤᱭᱟᱹᱜᱤᱧ ᱢᱮᱱ ᱛᱟᱵᱚᱱᱟ ᱡᱮ ᱱᱚᱣᱟ ᱵᱷᱤᱰᱤᱭᱳ ᱞᱟᱭᱤᱠ ᱟᱨ ᱥᱟᱵᱥᱠᱨᱟᱭᱤᱵ ᱟᱨ ᱥᱮᱭᱟᱨ ᱛᱟᱵᱚᱱ ᱯᱮ᱾ ᱢᱟ ᱛᱚᱵᱮ ᱮᱱᱠᱷᱟᱱ ᱢᱩᱪᱟᱹᱫ ᱨᱮ ᱡᱚᱦᱟᱨ᱾